ᱡᱚᱦᱟᱨ ᱜᱮ᱾ ᱛᱮᱦᱮᱧ ᱱᱚᱜᱼᱚᱭ ᱢᱚᱭᱩᱨᱵᱷᱚᱸᱡᱽ, ᱱᱚᱣᱟ ᱫᱚ ᱡᱟᱢᱥᱚᱲᱟ ᱡᱟᱯᱟᱜ ᱰᱟᱹᱦᱤᱥᱟᱹᱭ ᱟᱹᱛᱩ ᱠᱟᱱᱟ᱾ ᱛᱚ ᱱᱚᱰᱮ ᱞᱮ ᱦᱮᱡ ᱟᱠᱟᱱᱟ ᱱᱚᱜᱼᱚᱭ᱾ ᱛᱚ ᱱᱚᱰᱮ ᱡᱟᱠ ᱡᱚᱢᱚᱠ ᱜᱮ ᱱᱚᱰᱮ ᱢᱤᱫᱴᱟᱝ, ᱡᱟᱦᱟᱸ ᱫᱚ ᱜᱚᱱᱮᱥ ᱯᱩᱡᱟ ᱞᱮᱠᱟᱛᱮ ᱱᱚᱜᱼᱚᱭ ᱠᱟᱹᱢᱤ ᱦᱩᱭ ᱥᱟᱹᱛ ᱡᱟᱨᱣᱟᱭᱮᱱᱟ ᱡᱮᱢᱚᱱ᱾ ᱛᱚ ᱱᱚᱜᱼᱚᱭ ᱱᱚᱛᱮ ᱵᱚᱱ ᱧᱮᱞᱮᱫ ᱜᱮᱭᱟ, ᱱᱚᱛᱮ ᱠᱚ ᱵᱮᱱᱟᱣ ᱠᱚ ᱪᱷᱩᱴᱟᱹᱣ ᱟᱠᱟᱱ ᱜᱮᱭᱟ, ᱡᱟᱦᱟᱸ ᱜᱮ ᱦᱟᱸᱜ ᱵᱷᱳᱜᱽ ᱴᱳᱜᱽ ᱠᱚ᱾ ᱛᱚ ᱚᱱᱟ ᱠᱚᱵᱚᱱ ᱧᱮᱞᱮᱫ ᱜᱮᱭᱟ᱾ ᱱᱚᱜᱼᱚᱭ ᱠᱟᱹᱢᱤ ᱠᱚ, ᱱᱚᱜᱼᱚᱭ ᱵᱚᱸᱜᱟ ᱠᱚ ᱥᱟᱹᱛ ᱵᱟᱲᱟ ᱠᱟᱛᱮ, ᱱᱚᱜᱼᱚᱭ ᱠᱤᱪᱷᱩ ᱡᱟᱦᱟᱸ ᱵᱚᱸᱜᱟ ᱠᱚᱠᱚ ᱦᱮᱡ ᱵᱟᱲᱟ ᱞᱮᱱ ᱛᱟᱵᱚᱱᱟ, ᱛᱚ ᱚᱱᱠᱟᱛᱮ ᱱᱩᱠᱩ ᱠᱚᱦᱚᱸ ᱠᱚ ᱱᱚᱜᱼᱚᱭ ᱠᱚ ᱵᱚᱸᱜᱟ ᱵᱟᱲᱟ ᱠᱮᱫ ᱛᱮ ᱦᱟᱸᱜ ᱱᱚᱜᱼᱚᱭ ᱠᱚ ᱛᱤᱸᱜᱩ ᱵᱟᱲᱟ ᱟᱠᱟᱱᱟ ᱟᱨ ᱱᱚᱛᱮ ᱨᱮᱠᱚ ᱫᱩᱲᱩᱵ ᱵᱟᱲᱟ ᱟᱠᱟᱱ ᱛᱟᱵᱚᱱᱟ᱾ ᱛᱚ ᱟᱫᱚ ᱱᱚᱰᱮ, ᱟᱫᱚ ᱱᱚᱣᱟ ᱟᱹᱛᱩ ᱨᱤᱱᱤᱡ ᱜᱮ ᱢᱤᱫ ᱦᱚᱲ ᱞᱤᱧ ᱧᱟᱢ ᱟᱠᱟᱫᱮᱭᱟ ᱜᱚᱢᱠᱮ, ᱡᱟᱦᱟᱸ ᱫᱚ ᱱᱚᱣᱟ ᱟᱹᱛᱩ ᱨᱤᱱᱤᱡ ᱪᱮᱛᱟ ᱜᱚᱰᱮᱛ ᱠᱟᱱ ᱛᱟᱵᱚᱱᱟᱭ᱾ ᱛᱚ ᱚᱱᱟ ᱜᱚᱰᱮᱛ ᱦᱤᱥᱟᱹᱵ ᱛᱮ ᱟᱫᱚ ᱠᱟᱹᱴᱤᱡ ᱩᱱᱤ ᱴᱷᱮᱱ ᱵᱟᱨ ᱠᱟᱛᱷᱟ ᱠᱟᱹᱴᱤᱡ ᱞᱤᱧ ᱠᱩᱞᱤ ᱧᱚᱜᱮᱭᱟ᱾ ᱛᱚ ᱪᱮᱫ ᱞᱮᱠᱟ ᱠᱚ ᱵᱚᱸᱜᱟ ᱵᱩᱨᱩ ᱵᱟᱲᱟ ᱠᱮᱫ ᱛᱟᱵᱚᱱᱟ ᱟᱨ ᱪᱮᱫ ᱞᱮᱠᱟ ᱦᱩᱭ ᱥᱟᱹᱛ ᱠᱮᱜᱼᱟ ᱠᱚ, ᱚᱱᱟ ᱠᱚᱜᱮ ᱤᱫᱤ ᱠᱟᱛᱮ ᱱᱚᱰᱮ ᱠᱟᱹᱴᱤᱡ ᱞᱤᱧ ᱠᱩᱞᱤ ᱧᱚᱜᱮ ᱠᱟᱱᱟ᱾ ᱟᱪᱪᱷᱟ, ᱟᱹᱵᱤᱱᱟᱜ ᱧᱩᱛᱩᱢ? ᱡᱩᱜᱩ ᱴᱩᱰᱩ᱾ ᱡᱩᱜᱩ ᱴᱩᱰᱩ᱾ ᱟᱪᱪᱷᱟ, ᱟᱹᱵᱤᱱ ᱫᱚ ᱱᱚᱣᱟ ᱟᱹᱛᱩ ᱨᱤᱱᱤᱡ ᱜᱚᱰᱮᱛ ᱠᱟᱱᱟ ᱵᱤᱱ? ᱜᱚᱰᱮᱛ ᱠᱟᱱᱟᱞᱤᱧ᱾ ᱟᱪᱪᱷᱟ, ᱟᱪᱪᱷᱟ᱾ ᱛᱟᱦᱚᱞᱮ ᱟᱫᱚ ᱵᱚᱸᱜᱟ ᱫᱚ ᱱᱚᱰᱮ ᱫᱚ ᱛᱤᱱᱟᱹᱜ ᱥᱟᱞ ᱠᱷᱚᱱᱟᱜ ᱯᱮ ᱵᱚᱸᱜᱟᱭᱮᱫ ᱛᱟᱵᱚᱱᱟ? ᱦᱩᱭ ᱠᱟᱱᱟ ᱵᱟᱝ ᱫᱚ 13, 14, 15 ᱥᱟᱞ ᱜᱟᱱ ᱦᱩᱭᱩᱜ ᱠᱟᱱᱟ ᱯᱟᱞᱮ᱾ ᱟᱪᱪᱷᱟ, ᱢᱟᱱᱮ 14-15 ᱥᱟᱞ ᱜᱟᱱ ᱦᱩᱭᱩᱜ ᱠᱟᱱᱟ᱾ ᱦᱩᱭᱩᱜ ᱠᱟᱱᱟ ᱦᱟᱸᱜ᱾ ᱟᱪᱪᱷᱟ, ᱛᱚ ᱱᱚᱰᱮ ᱵᱚᱸᱜᱟ ᱠᱚ ᱪᱮᱫ ᱞᱮᱠᱟ, ᱢᱟᱱᱮ ᱵᱚᱸᱜᱟ ᱥᱚᱢᱚᱭ ᱠᱚᱨᱮ ᱛᱤᱱᱟᱹᱜ ᱜᱟᱱ ᱦᱚᱲ ᱠᱚᱠᱚ ᱦᱤᱡᱩᱜ ᱛᱟᱵᱚᱱ ᱜᱮᱭᱟ? ᱦᱤᱡᱩᱜ ᱠᱟᱱ ᱜᱮᱭᱟ ᱠᱚ ᱦᱮᱡ ᱫᱚ᱾ ᱟᱪᱪᱷᱟ, ᱟᱨ ᱵᱚᱸᱜᱟ ᱢᱟ ᱦᱩᱭ, ᱱᱤᱛᱚᱜ ᱢᱟ ᱦᱩᱭ ᱵᱟᱲᱟᱭᱮᱱ ᱜᱮᱭᱟ, ᱟᱫᱚ ᱱᱚᱝᱠᱟ ᱜᱮ ᱟᱨᱦᱚᱸ ᱢᱟᱱᱮ ᱵᱚᱸᱜᱟ ᱥᱟᱶ ᱥᱟᱶᱛᱮ ᱟᱨ ᱪᱮᱫ ᱠᱚᱯᱮ ᱥᱟᱯᱲᱟᱣ ᱵᱟᱲᱟᱭ ᱛᱟᱵᱚᱱᱟ? ᱥᱟᱯᱲᱟᱣ ᱢᱮᱱᱟᱜᱼᱟ ᱜᱟᱯᱟ ᱠᱚᱢᱯᱤᱴᱤᱥᱚᱱ ᱡᱟᱛᱨᱟ᱾ ᱠᱚᱢᱯᱤᱴᱤᱥᱚᱱ ᱡᱟᱛᱨᱟ᱾ ᱟᱫᱚ ᱠᱚᱢᱯᱤᱴᱤᱥᱚᱱ ᱠᱚᱨᱮ ᱫᱚ ᱛᱤᱱᱟᱹᱜ ᱜᱟᱱ ᱴᱤᱢ ᱯᱮ ᱱᱮᱣᱛᱟ ᱟᱠᱟᱫ ᱠᱚᱣᱟ ᱥᱮ ᱯᱮ ᱵᱩᱠᱤᱝ ᱟᱠᱟᱫ ᱠᱚᱣᱟ? ᱱᱮᱣᱛᱟ ᱢᱟ ᱚᱱᱠᱟ ᱜᱮ ᱱᱮᱣᱛᱟ ᱦᱩᱭ ᱞᱮᱱᱟ ᱰᱷᱮᱨ ᱫᱷᱟᱨᱟ ᱧᱚᱜ ᱜᱮ, ᱟᱫᱚ ᱵᱟᱠᱚ ᱥᱚᱢᱵᱷᱚᱵᱚᱜ ᱠᱟᱱᱟ᱾ ᱟᱪᱪᱷᱟ᱾ ᱢᱚᱬᱮ ᱛᱩᱨᱩᱭ ᱜᱚᱴᱟᱝ ᱜᱟᱱ ᱦᱟᱸᱜ ᱠᱚ ᱦᱤᱡᱩᱜᱼᱟ᱾ ᱱᱮᱥᱚᱜ ᱫᱚ ᱛᱤᱱᱟᱹᱜ ᱜᱟᱱ ᱯᱮ ᱱᱮᱣᱛᱟ ᱟᱠᱟᱫ ᱠᱚᱣᱟ? ᱛᱩᱨᱩᱭ ᱜᱚᱴᱟᱝ ᱜᱟᱱ ᱦᱟᱸᱜ ᱦᱩᱭᱩᱜᱼᱟ᱾ ᱛᱩᱨᱩᱭ ᱜᱚᱴᱟᱝ ᱜᱟᱱ᱾ ᱟᱪᱪᱷᱟ, ᱛᱩᱨᱩᱭ ᱜᱚᱴᱟᱝ ᱜᱟᱱ ᱨᱮ ᱛᱟᱦᱚᱞᱮ ᱱᱮᱥᱚᱜ, ᱢᱟᱱᱮ ᱡᱮᱦᱮᱛᱩ ᱦᱟᱸᱜ ᱢᱤᱫ ᱧᱤᱫᱟᱹ ᱠᱚᱢ ᱥᱮ ᱠᱚᱢ ᱡᱟᱦᱟᱸ ᱞᱮᱠᱟ ᱨᱮᱦᱚᱸ ᱠᱟᱹᱴᱤᱡ ᱠᱚ ᱵᱮᱸᱜᱮᱫ ᱟᱸᱜᱟ ᱦᱚᱪᱚ ᱵᱚᱱᱟ, ᱦᱮᱸ ᱵᱟᱝ? ᱦᱳᱭ, ᱟᱫᱚ ᱪᱮᱫ ᱞᱮᱠᱟ ᱟᱫᱚ ᱵᱮᱸᱜᱮᱫ ᱟᱸᱜᱟ ᱵᱟᱠᱷᱨᱟ ᱛᱮ ᱩᱱᱠᱩ ᱠᱚᱫᱚ ᱪᱮᱫ ᱞᱮᱠᱟ ᱯᱮ, ᱟᱠᱚᱣᱟᱜ ᱢᱟᱱᱮ ᱢᱟᱹᱱ ᱯᱟᱨᱤᱥᱨᱚᱢᱤᱠ ᱡᱟᱦᱟᱸ ᱠᱚ ᱢᱮᱛᱟᱜ ᱠᱟᱱᱟ, ᱚᱱᱟ ᱪᱮᱫ ᱞᱮᱠᱟ ᱯᱮ ᱫᱚᱦᱚ ᱟᱠᱟᱫ ᱛᱟᱵᱚᱱᱟ? ᱫᱚᱦᱚ ᱫᱚ 20,000 ᱯᱷᱟᱥᱴ ᱯᱨᱟᱭᱤᱡᱽ ᱢᱮᱱᱟᱜᱼᱟ᱾ ᱟᱪᱪᱷᱟ᱾ ᱥᱮᱠᱮᱱᱰ ᱢᱮᱱᱟᱜᱼᱟ 15,000᱾ ᱟᱪᱪᱷᱟ᱾ ᱛᱟᱨᱯᱚᱨᱮ 7-7 ᱢᱮᱱᱟᱜᱼᱟ᱾ ᱟᱪᱪᱷᱟ, 7-7 ᱵᱟᱝ? ᱛᱟᱦᱚᱞᱮ ᱢᱚᱴᱟᱢᱩᱴᱤ ᱧᱤᱫᱟᱹ ᱡᱟᱛᱮ ᱠᱚ ᱨᱟᱹᱥᱠᱟᱹ ᱦᱚᱪᱚ ᱫᱟᱲᱮᱭᱟᱵᱚᱱ ᱢᱟ ᱥᱮ ᱠᱚ ᱵᱮᱸᱜᱮᱫ ᱟᱸᱜᱟ ᱦᱚᱪᱚ ᱫᱟᱲᱮᱭᱟᱵᱚᱱ ᱢᱟ, ᱱᱚᱝᱠᱟ ᱞᱮᱠᱟᱛᱮ ᱢᱚᱴᱟᱢᱩᱴᱤ ᱯᱩᱱᱭᱟᱹ ᱢᱚᱬᱮ ᱜᱚᱴᱟᱝ ᱫᱚᱵᱚᱱ ᱵᱩᱠᱤᱝ ᱠᱟᱫ ᱠᱚᱣᱟ᱾ ᱵᱩᱠᱤᱝ ᱠᱟᱫ ᱠᱚᱣᱟ᱾ ᱟᱪᱪᱷᱟ, ᱟᱪᱪᱷᱟ᱾ ᱟᱪᱪᱷᱟ, ᱱᱟᱯᱟᱭ ᱠᱟᱛᱷᱟ ᱜᱮ᱾ ᱛᱚ ᱴᱷᱤᱠ ᱜᱮᱭᱟ᱾ ᱛᱚ ᱟᱫᱚ ᱟᱹᱞᱤᱧ ᱞᱤᱧ ᱞᱟᱹᱭᱟ, ᱟᱫᱚ ᱱᱚᱜᱼᱚᱭ ᱡᱮᱢᱚᱱ ᱵᱚᱸᱜᱟ ᱢᱟ ᱦᱩᱭ ᱪᱟᱵᱟᱭᱮᱱ ᱛᱟᱵᱚᱱ ᱜᱮᱭᱟ, ᱟᱨ ᱱᱚᱜᱼᱚᱭ ᱟᱹᱰᱤ ᱥᱟᱞ ᱜᱮ ᱱᱚᱜᱼᱚᱭ ᱯᱮ ᱵᱚᱸᱜᱟ ᱵᱩᱨᱩ ᱟᱹᱜᱩ ᱵᱟᱲᱟ ᱠᱮᱫ ᱛᱟᱵᱚᱱ ᱜᱮᱭᱟ, ᱦᱮᱸ᱾ ᱟᱫᱚ ᱱᱚᱰᱮ ᱫᱚ ᱪᱮᱫ ᱞᱮᱠᱟ, ᱢᱟᱱᱮ ᱡᱮᱢᱚᱱ ᱟᱯᱮ ᱟᱵᱚ ᱥᱟᱱᱛᱟᱲ ᱜᱟᱛᱟᱠ ᱨᱮᱱ ᱜᱮ ᱡᱷᱚᱛᱚ ᱢᱮᱱᱟᱜ ᱯᱮ ᱛᱟᱵᱚᱱᱟ ᱥᱮ ᱟᱨᱚ ᱢᱟᱱᱮ ᱪᱷᱟᱹᱛᱤᱠ ᱠᱚᱦᱚᱸ ᱢᱮᱱᱟᱜ ᱵᱚᱱ ᱛᱟᱵᱚᱱᱟ? ᱵᱟᱝ, ᱥᱟᱱᱛᱟᱲ ᱜᱟᱛᱟᱠ ᱜᱮ ᱢᱮᱱᱟᱜ ᱵᱚᱱᱟ᱾ ᱮᱠᱷᱮᱱ ᱥᱟᱱᱛᱟᱲ ᱜᱮ? ᱮᱠᱷᱮᱱ ᱥᱟᱱᱛᱟᱲ ᱜᱮ᱾ ᱟᱪᱪᱷᱟ, ᱢᱟᱱᱮ ᱱᱚᱰᱮ ᱫᱚ ᱪᱷᱟᱹᱛᱤᱠ ᱠᱚᱫᱚ ᱱᱚᱰᱮ ᱫᱚ ᱵᱟᱵᱚᱱ ᱢᱮᱥᱟ ᱵᱟᱲᱟ ᱵᱟᱵᱚᱱ ᱢᱮᱥᱟ ᱵᱟᱲᱟ ᱟᱠᱟᱱᱟ᱾ ᱟᱪᱪᱷᱟ, ᱟᱪᱪᱷᱟ᱾ ᱡᱟᱭᱦᱳᱠ, ᱛᱮᱦᱮᱧ ᱫᱚ ᱜᱚᱬᱮᱥ ᱯᱩᱡᱟᱹ ᱠᱟᱱᱟ, ᱴᱷᱤᱠ ᱜᱮᱭᱟ᱾ ᱟᱫᱚ ᱟᱵᱚ ᱡᱮᱦᱮᱛᱩ ᱱᱚᱰᱮ ᱢᱮᱱᱟᱜ ᱵᱚᱱᱟ ᱥᱟᱱᱛᱟᱲ ᱠᱚ, ᱟᱫᱚ ᱥᱟᱱᱛᱟᱲ ᱠᱚ ᱟᱛᱮ ᱜᱮ ᱱᱚᱣᱟ ᱫᱚ ᱠᱚᱨᱟᱜ ᱠᱟᱱᱟ᱾ ᱥᱟᱡᱟᱣ ᱵᱟᱲᱟ, ᱥᱟᱡᱟᱣ ᱵᱟᱲᱟ ᱦᱩᱭ ᱥᱟᱡᱟᱣ ᱥᱟᱯᱲᱟᱣ ᱠᱟᱛᱮ ᱦᱟᱸᱜ ᱟᱨᱚ ᱧᱤᱫᱟᱹ ᱵᱮᱲᱟ ᱵᱟᱠᱷᱨᱟ ᱦᱚᱸ ᱟᱨᱚ ᱫᱚᱦᱚ ᱦᱩᱭ ᱠᱟᱱᱟ᱾ ᱦᱳᱭ ᱠᱟᱱᱟ᱾ ᱟᱫᱚ ᱛᱮᱦᱮᱧ ᱫᱚ ᱦᱟᱸᱜ ᱵᱟᱝ, ᱚᱱᱟ ᱫᱚ ᱜᱟᱯᱟ᱾ ᱜᱟᱯᱟ᱾ ᱟᱪᱪᱷᱟ, ᱟᱪᱪᱷᱟ᱾ ᱛᱚ, ᱱᱟᱯᱟᱭ ᱠᱟᱛᱷᱟ ᱜᱮ᱾ ᱟᱫᱚ ᱟᱹᱵᱤᱱ ᱴᱷᱮᱱ ᱟᱨᱚ ᱞᱤᱧ ᱠᱩᱠᱞᱤ ᱞᱤᱧ ᱫᱚᱦᱚᱭᱟ᱾ ᱟᱪᱪᱷᱟ, ᱥᱟᱵ ᱵᱤᱱ ᱦᱟᱸᱜ᱾ ᱟᱫᱚ ᱟᱹᱞᱤᱧ ᱞᱤᱧ ᱞᱟᱹᱭᱟ, ᱟᱫᱚ ᱡᱮᱦᱮᱛᱩ ᱟᱵᱚ ᱫᱚ ᱱᱚᱰᱮ ᱫᱚ ᱦᱟᱸᱜ ᱮᱠᱮᱱ ᱡᱮᱢᱚᱱ ᱥᱟᱱᱛᱟᱲ ᱜᱮ ᱢᱮᱱᱟᱜ ᱵᱚᱱᱟ᱾ ᱦᱳᱭ᱾ ᱦᱮᱸ ᱥᱮ? ᱦᱳᱭ᱾ ᱟᱫᱚ ᱥᱟᱱᱛᱟᱲ ᱠᱚ ᱡᱚᱠᱷᱚᱱ ᱢᱮᱱᱟᱜ ᱵᱚᱱᱟ, ᱟᱫᱚ ᱛᱮᱦᱮᱧ ᱟᱵᱚ ᱠᱚ ᱥᱟᱱᱛᱟᱲ ᱦᱚᱯᱚᱱ ᱟᱛᱮ ᱜᱮ, ᱛᱮᱦᱮᱧ ᱠᱷᱮᱨᱣᱟᱞ ᱦᱚᱯᱚᱱ ᱞᱮᱠᱟᱛᱮ ᱛᱮᱦᱮᱧ ᱢᱤᱫᱴᱮᱱ ᱱᱚᱰᱮ, ᱡᱮᱦᱮᱛᱩ ᱟᱵᱚ ᱫᱚ ᱱᱚᱰᱮ ᱫᱚ ᱜᱚᱬᱮᱥ ᱯᱩᱡᱟᱹ ᱵᱚᱱ ᱢᱟᱱᱟᱣ ᱮᱫᱟ᱾ ᱟᱫᱚ ᱟᱹᱵᱤᱱ ᱴᱷᱮᱱ ᱠᱟᱹᱴᱤᱡ ᱟᱫᱚ ᱚᱱᱟ ᱜᱮᱞᱤᱧ ᱞᱟᱹᱭᱟ, ᱡᱮᱦᱮᱛᱩ ᱡᱚᱛᱚ ᱵᱚᱱ ᱥᱟᱱᱛᱟᱲ ᱠᱟᱱᱟ, ᱟᱫᱚ ᱟᱵᱚᱣᱟᱜ ᱠᱷᱮᱨᱣᱟᱞ ᱦᱤᱥᱟᱹᱵ ᱛᱮ ᱥᱮ ᱥᱟᱱᱛᱟᱲ ᱦᱤᱥᱟᱹᱵ ᱛᱮ ᱱᱚᱣᱟ ᱜᱚᱬᱮᱥ ᱯᱩᱡᱟᱹ ᱫᱚ ᱢᱟᱱᱮ ᱛᱤᱱᱟᱹᱜ, ᱢᱟᱱᱮ ᱪᱮᱫ ᱤᱧ ᱞᱟᱹᱭᱟ, ᱟᱵᱚᱣᱟᱜ ᱦᱤᱥᱟᱹᱵ ᱛᱮ ᱟᱵᱚ ᱵᱩᱜᱤᱜ ᱠᱟᱱᱟ ᱥᱮ ᱵᱟᱹᱲᱤᱡᱚᱜ ᱠᱟᱱᱟ ᱥᱮ ᱪᱮᱫ ᱞᱮᱠᱟ ᱵᱚᱱ ᱞᱟᱹᱭᱟ? ᱵᱩᱜᱤ ᱞᱟᱹᱜᱤᱫ ᱜᱮ ᱠᱚᱨᱟᱣ ᱢᱟ ᱠᱚᱨᱟᱣ ᱦᱩᱭᱩᱜ ᱠᱟᱱᱟ, ᱨᱟᱹᱥᱠᱟᱹ ᱜᱮ ᱢᱤᱫᱴᱟᱝ ᱢᱟᱨᱟᱝ ᱡᱤᱱᱤᱥ ᱢᱟ᱾ ᱦᱮᱸ, ᱟᱫᱚ ᱡᱮᱢᱚᱱ ᱟᱵᱚ ᱫᱚ ᱦᱟᱸᱜ ᱜᱚᱬᱮᱥ ᱯᱩᱡᱟᱹ ᱵᱚᱱ ᱢᱟᱱᱟᱣᱮᱫᱼᱟ ᱱᱚᱰᱮ ᱫᱚ᱾ ᱢᱤᱫᱴᱟᱝ ᱨᱟᱹᱥᱠᱟᱹ ᱦᱚᱸ ᱢᱮᱱᱟᱜ ᱛᱟᱵᱚᱱᱟ, ᱡᱮ ᱪᱚᱞᱚ ᱢᱤᱫᱴᱟᱝ ᱱᱚᱰᱮ ᱢᱤᱫᱴᱟᱝ ᱵᱚᱱ ᱵᱚᱸᱜᱟᱭᱟ᱾ ᱦᱮᱸ᱾ ᱟᱫᱚ ᱟᱵᱚᱣᱟᱜ ᱡᱮᱦᱮᱛᱩ ᱥᱟᱱᱛᱟᱲ ᱴᱚᱞᱟ ᱠᱟᱱᱟ ᱵᱚᱱ, ᱠᱷᱮᱨᱣᱟᱞ ᱦᱚᱯᱚᱱ ᱠᱟᱱᱟ ᱵᱚᱱ, ᱟᱫᱚ ᱱᱚᱣᱟ ᱠᱷᱮᱨᱣᱟᱞ ᱦᱚᱯᱚᱱ ᱨᱮ ᱱᱚᱣᱟ ᱵᱚᱸᱜᱟᱴᱟᱜ ᱛᱤᱱᱟᱹᱜ ᱱᱟᱯᱟᱭ ᱥᱮ ᱢᱟᱱᱮ ᱵᱟᱹᱲᱤᱡ ᱚᱨᱥᱚᱝ ᱵᱚᱱ ᱟᱹᱜᱩᱭᱮᱫᱟ ᱟᱵᱚᱣᱟᱜ ᱥᱚᱢᱟᱡᱽ ᱨᱮ? ᱥᱚᱢᱟᱡᱽ ᱨᱮ ᱪᱮᱫ ᱦᱚᱸ ᱱᱟᱯᱟᱭ ᱤᱭᱟᱹ ᱵᱚᱞᱛᱮ ᱨᱟᱹᱥᱠᱟᱹ ᱜᱮ ᱢᱤᱫᱴᱟᱝ ᱠᱷᱟᱹᱛᱤᱨ ᱛᱮ, ᱛᱟᱨᱯᱚᱨᱮ ᱚᱱᱟ ᱥᱟᱶᱛᱮ ᱚᱱᱟ ᱯᱷᱟᱝᱥᱚᱱ ᱢᱤᱫᱴᱟᱝ ᱠᱚᱨᱟᱜ ᱠᱟᱱᱟ᱾ ᱟᱪᱪᱷᱟ, ᱟᱪᱪᱷᱟ᱾ ᱵᱟᱠᱷᱟᱱ ᱮᱢᱱᱤ ᱢᱟ ᱵᱟᱢ ᱠᱚᱨᱟᱣ ᱫᱟᱲᱮᱭᱟᱜᱼᱟ, ᱡᱟᱭᱦᱳᱠ ᱢᱤᱫᱴᱟᱝ ᱡᱟᱦᱟᱸ ᱨᱮ ᱵᱚᱸᱜᱟ ᱵᱩᱨᱩ ᱫᱚᱦᱚ ᱞᱮᱠᱷᱟᱱ ᱫᱚ ᱯᱷᱟᱝᱥᱚᱱ ᱢᱤᱫᱴᱟᱝ ᱠᱚᱨᱟᱣ ᱫᱟᱲᱮᱭᱟᱜᱼᱟ᱾ ᱟᱫᱚ ᱠᱤᱪᱷᱩ ᱩᱯᱚᱞᱚᱠᱠᱷᱚ ᱛᱚ ᱫᱚᱦᱚ ᱦᱩᱭᱩᱜᱼᱟ, ᱵᱟᱝᱠᱷᱟᱱ ᱢᱟ ᱡᱟᱦᱟᱱᱟᱜ ᱯᱷᱟᱝᱥᱚᱱ ᱛᱚ ᱵᱟᱵᱚᱱ ᱫᱟᱲᱮᱭᱟᱜ ᱜᱮᱭᱟ᱾ ᱵᱟᱵᱚᱱ ᱫᱟᱲᱮᱭᱟᱜ ᱜᱮᱭᱟ ᱥᱮ᱾ ᱢᱟᱱᱮ ᱚᱱᱟ ᱯᱷᱟᱝᱥᱚᱱ ᱩᱯᱚᱞᱚᱠᱠᱷᱚ ᱜᱮ ᱱᱚᱣᱟ ᱫᱚ ᱵᱚᱱ ᱠᱚᱨᱟᱣᱟ᱾ ᱦᱳᱭ᱾ ᱟᱫᱚ ᱴᱷᱤᱠ ᱜᱮᱭᱟ ᱜᱚᱢᱠᱮ, ᱡᱟᱦᱟᱸ ᱵᱤᱱ ᱞᱟᱹᱭ ᱵᱟᱲᱟ ᱠᱮᱜᱼᱟ, ᱛᱚ ᱟᱫᱚ ᱟᱹᱞᱤᱧ ᱞᱤᱧ ᱞᱟᱹᱭᱟ ᱡᱮ ᱡᱟᱦᱟᱸᱭ ᱦᱟᱸᱜ ᱛᱮᱦᱮᱧ ᱡᱟᱦᱟᱸᱭ ᱠᱚ ᱦᱟᱸᱜ ᱟᱵᱚ ᱱᱚᱣᱟ ᱪᱮᱱᱮᱞ ᱯᱟᱦᱴᱟ ᱠᱷᱚᱱ ᱡᱟᱦᱟᱸ ᱠᱚ ᱧᱮᱧᱮᱞᱤᱭᱟᱹ ᱠᱚ ᱢᱮᱱᱟᱜ ᱠᱚ ᱛᱟᱵᱚᱱᱟ, ᱟᱫᱚ ᱩᱱᱠᱩ ᱟᱹᱵᱤᱱ ᱱᱚᱣᱟ ᱨᱮᱱᱟᱜ ᱤᱫᱤ ᱠᱟᱛᱮ ᱵᱟᱨ ᱠᱟᱛᱷᱟ ᱪᱮᱫ ᱫᱤᱥ ᱦᱩᱫᱤᱥ ᱵᱤᱱ ᱞᱟᱹᱭ ᱟᱠᱚᱣᱟ? ᱫᱤᱥ ᱦᱩᱫᱤᱥ ᱚᱱᱟ ᱫᱚ ᱢᱚᱛᱞᱚᱵ ᱵᱟᱹᱞᱤᱧ ᱵᱩᱡᱷᱟᱹᱣ ᱞᱮᱫᱟ᱾ ᱢᱟᱱᱮ ᱡᱟᱦᱟᱸᱭ ᱠᱚᱠᱚ ᱧᱮᱞ ᱟᱠᱚ ᱛᱮᱦᱮᱧ ᱫᱚᱨᱥᱚᱠ ᱠᱚ, ᱫᱤᱥᱚᱢ ᱦᱚᱲ ᱠᱚ ᱢᱮᱱᱟᱜ ᱠᱚ ᱛᱟᱵᱚᱱᱟ, ᱟᱫᱚ ᱩᱱᱠᱩ ᱫᱤᱥᱚᱢ ᱦᱚᱲ ᱴᱷᱮᱱ ᱟᱹᱵᱤᱱ ᱱᱚᱣᱟ ᱨᱮᱱᱟᱜ ᱫᱤᱥ ᱦᱩᱫᱤᱥ ᱟᱹᱵᱤᱱ ᱯᱟᱦᱴᱟ ᱠᱷᱚᱱᱟᱜ ᱪᱮᱫ ᱵᱤᱱ ᱞᱟᱹᱭ ᱛᱟᱵᱚᱱᱟ? ᱡᱮ ᱛᱮᱦᱮᱧ ᱡᱮᱢᱚᱱ ᱟᱵᱚ ᱱᱚᱰᱮ ᱡᱮᱢᱚᱱ ᱢᱤᱫᱴᱟᱝ ᱟᱵᱚ ᱫᱚ ᱪᱷᱟᱹᱛᱤᱠ ᱫᱚ ᱵᱟᱹᱱᱩᱜ ᱠᱚᱣᱟ, ᱮᱠᱮᱱ ᱥᱟᱱᱛᱟᱲ ᱠᱷᱮᱨᱣᱟᱞ ᱦᱚᱯᱚᱱ ᱢᱮᱱᱟᱜ ᱵᱚᱱᱟ᱾ ᱱᱚᱣᱟ ᱠᱷᱮᱨᱣᱟᱞ ᱦᱚᱯᱚᱱ ᱛᱟᱞᱟᱨᱮ ᱟᱵᱚ ᱢᱤᱫᱴᱟᱝ ᱡᱮᱦᱮᱛᱩ ᱜᱚᱬᱮᱥ ᱯᱩᱡᱟᱹ ᱵᱚᱱ ᱠᱚᱨᱟᱣᱮᱫᱼᱟ, ᱟᱫᱚ ᱱᱚᱣᱟᱴᱟᱜ ᱤᱫᱤ ᱠᱟᱛᱮ ᱟᱹᱵᱤᱱ ᱵᱩᱜᱤ ᱥᱮ ᱵᱟᱹᱲᱤᱡ ᱥᱮ ᱟᱵᱚ ᱡᱟᱦᱟᱸ ᱵᱚᱱ ᱠᱚᱨᱟᱣ ᱟᱹᱜᱩᱭᱮᱫᱼᱟ ᱵᱚᱱ, ᱥᱟᱡᱟᱣ ᱟᱹᱜᱩ ᱟᱠᱟᱫᱼᱟ, ᱱᱚᱣᱟ ᱨᱮᱱᱟᱜ ᱤᱫᱤ ᱠᱟᱛᱮ ᱠᱟᱹᱴᱤᱡ ᱫᱤᱥ ᱦᱩᱫᱤᱥ ᱵᱤᱱ ᱞᱟᱹᱭ ᱟᱠᱚᱣᱟ ᱡᱮ ᱟᱵᱚ ᱡᱟᱦᱟᱸᱭ ᱠᱚᱠᱚ ᱧᱮᱧᱮᱞ ᱠᱟᱱ ᱛᱟᱵᱚᱱᱟ ᱥᱮ ᱡᱟᱦᱟᱸᱭ ᱠᱚ ᱛᱮᱦᱮᱧ ᱱᱚᱣᱟ ᱪᱮᱱᱮᱞ ᱯᱟᱦᱴᱟ ᱨᱮ ᱡᱟᱦᱟᱸᱭ ᱠᱚ ᱫᱚᱨᱥᱚᱠ ᱠᱚ ᱢᱮᱱᱟᱜ ᱠᱚ ᱛᱟᱵᱚᱱᱟ, ᱩᱱᱠᱩ ᱠᱚ ᱵᱟᱠᱷᱨᱟ ᱛᱮ ᱟᱹᱵᱤᱱ ᱪᱮᱫ ᱵᱤᱱ ᱞᱟᱹᱭᱟ? ᱦᱚᱸ, ᱵᱩᱜᱤ ᱜᱮ ᱟᱨ ᱪᱮᱫ ᱦᱟᱸᱜ ᱞᱟᱹᱭᱟ᱾ ᱵᱮᱥ ᱵᱟᱠᱷᱨᱟ ᱛᱮᱜᱮ ᱠᱚᱨᱟᱣ ᱢᱟ᱾ ᱟᱪᱪᱷᱟ᱾ ᱟᱨ ᱟᱫᱚ ᱱᱚᱜᱼᱚᱭ ᱡᱮ ᱡᱮᱢᱚᱱ ᱜᱚᱬᱮᱥ ᱯᱩᱡᱟᱹ, ᱱᱚᱣᱟ ᱫᱚ ᱦᱟᱸᱜ ᱟᱵᱚ ᱫᱚ ᱥᱚᱢᱟᱡᱽ ᱨᱮᱱᱟᱜ ᱫᱚ ᱦᱟᱸᱜ ᱵᱟᱝ ᱵᱟᱝ ᱠᱟᱱ ᱜᱮᱭᱟ᱾ ᱴᱷᱤᱠ ᱜᱮᱭᱟ᱾ ᱵᱟᱲᱟᱭ ᱜᱮᱭᱟᱞᱤᱧ, ᱵᱟᱲᱟᱭ ᱫᱚ᱾ ᱟᱫᱚ ᱵᱩᱡᱷᱟᱹᱣ ᱱᱚᱣᱟ ᱫᱚ ᱦᱟᱸᱜ ᱟᱵᱚᱣᱟᱜ ᱥᱚᱢᱟᱡᱽ ᱛᱟᱞᱟ ᱨᱮᱱᱟᱜ ᱡᱤᱱᱤᱥ ᱫᱚ ᱵᱟᱝ ᱵᱟᱝ ᱠᱟᱱ ᱜᱮᱭᱟ᱾ ᱟᱫᱚ ᱡᱮᱦᱮᱛᱩ ᱟᱵᱚ ᱠᱷᱮᱨᱣᱟᱞ ᱦᱚᱯᱚᱱ ᱟᱛᱮ ᱡᱚᱠᱷᱚᱱ ᱵᱚᱱ ᱠᱚᱨᱟᱣᱮᱫᱼᱟ, ᱟᱫᱚ ᱠᱷᱮᱨᱣᱟᱞ ᱦᱚᱯᱚᱱ ᱟᱛᱮ ᱡᱚᱠᱷᱚᱱ ᱵᱚᱱ ᱠᱚᱨᱟᱣᱮᱫᱼᱟ, ᱱᱚᱣᱟ ᱫᱚ ᱟᱵᱚᱣᱟᱜ ᱠᱷᱮᱨᱣᱟᱞ ᱦᱚᱯᱚᱱ ᱵᱷᱤᱛᱤᱨ ᱨᱮ ᱱᱚᱣᱟ ᱫᱚ ᱢᱟᱱᱮ ᱟᱜᱟᱢᱤᱭᱟᱹ ᱦᱤᱡᱩᱜ ᱠᱟᱱ ᱫᱤᱱ ᱨᱤᱱ ᱡᱟᱦᱟᱸᱭ ᱟᱨᱚ ᱯᱤᱲᱦᱤ ᱠᱚᱠᱚ ᱦᱤᱡᱩᱜ ᱠᱟᱱᱟ, ᱱᱩᱠᱩ ᱪᱮᱫ ᱞᱮᱠᱟᱱ ᱫᱤᱱ ᱨᱮᱵᱚᱱ ᱥᱮᱴᱮᱨ ᱦᱚᱴᱚ ᱠᱟᱠᱚ ᱠᱟᱱᱟ ᱥᱮ ᱪᱮᱫ ᱫᱤᱥ ᱦᱩᱫᱤᱥ ᱵᱚᱱ ᱮᱢ ᱦᱚᱴᱚ ᱟᱠᱚ ᱠᱟᱱᱟ, ᱱᱚᱜᱼᱚ ᱱᱚᱝᱠᱟᱱᱟᱜ ᱵᱟᱨ ᱠᱟᱛᱷᱟ ᱟᱹᱵᱤᱱ ᱴᱷᱮᱱ ᱞᱤᱧ ᱟᱥᱚᱜ ᱠᱟᱱᱟ, ᱡᱮ ᱚᱱᱟ ᱠᱟᱛᱷᱟᱴᱟᱜ ᱠᱟᱹᱴᱤᱡ ᱵᱟᱨ ᱠᱟᱛᱷᱟ ᱵᱤᱱ ᱞᱟᱹᱭ ᱞᱮᱠᱷᱟᱱ ᱠᱷᱩᱵ ᱵᱷᱟᱹᱜᱤ ᱠᱚᱜᱼᱟ᱾ ᱪᱮᱫ ᱡᱤᱱᱤᱥᱴᱟ? ᱫᱤᱥ ᱦᱩᱫᱤᱥ ᱟᱹᱵᱤᱱ ᱯᱟᱦᱴᱟ ᱛᱮ, ᱡᱮ ᱦᱤᱡᱩᱜ ᱠᱟᱱ ᱫᱤᱱ ᱨᱮᱱ ᱠᱷᱮᱨᱣᱟᱞ ᱦᱚᱯᱚᱱ ᱠᱚ ᱡᱟᱦᱟᱸᱭ ᱢᱮᱱᱟᱜ ᱠᱚᱣᱟ ᱠᱚ ᱦᱟᱨᱟ ᱵᱩᱨᱩᱜ ᱠᱟᱱ ᱛᱟᱵᱚᱱᱟ, ᱱᱩᱠᱩ ᱠᱚ ᱦᱤᱡᱩᱜ ᱠᱟᱱ ᱫᱤᱱ ᱨᱮ ᱱᱩᱠᱩ ᱠᱚ ᱪᱮᱫ ᱥᱤᱠᱷᱱᱟᱹᱛ ᱵᱚᱱ ᱥᱮ ᱥᱮᱪᱮᱫ ᱵᱚᱱ ᱛᱮᱭᱟᱨ ᱦᱚᱴᱚ ᱟᱠᱚ ᱠᱟᱱᱟ? ᱚᱱᱟ ᱫᱚ ᱛᱮᱭᱟᱨ ᱞᱟᱹᱭ ᱵᱟᱲᱟ ᱠᱚ ᱦᱩᱭᱩᱜᱼᱟ, ᱱᱚᱝᱠᱟ ᱥᱮᱫᱟᱭ ᱞᱮ ᱵᱚᱸᱜᱟ ᱵᱩᱨᱩᱭ ᱛᱟᱦᱮᱸᱫ, ᱚᱱᱟ ᱚᱱᱩᱥᱟᱨ ᱛᱮ ᱯᱷᱟᱝᱥᱚᱱ ᱞᱮ ᱠᱚᱨᱟᱣ ᱛᱟᱦᱮᱸᱫ᱾ ᱵᱟᱹᱵᱩ, ᱟᱯᱮ ᱵᱤᱫᱟᱹᱞ ᱫᱚ ᱪᱮᱫ ᱯᱮ ᱪᱤᱠᱟᱹᱭᱟ, ᱚᱱᱟ ᱫᱚ ᱦᱟᱸᱜ ᱟᱯᱮ ᱯᱮ ᱵᱩᱡᱷᱟᱹᱣ ᱛᱟᱵᱚᱱᱟ᱾ ᱟᱪᱪᱷᱟ᱾ ᱤᱱᱟᱹ ᱜᱮ ᱥᱮ ᱵᱟᱞᱮ ᱢᱮᱛᱟ ᱠᱚᱣᱟ, ᱪᱮᱫ ᱮᱢ ᱢᱮᱛᱟ ᱠᱚᱣᱟ? ᱟᱫᱚ ᱟᱪᱪᱷᱟ, ᱚᱱᱟ ᱢᱟ ᱦᱟᱸᱜ ᱡᱟᱦᱟᱸ ᱵᱚᱱ ᱱᱚᱣᱟ ᱵᱚᱱ ᱠᱚᱨᱟᱣᱮᱫ ᱛᱟᱵᱚᱱᱟ, ᱴᱷᱤᱠ ᱜᱮᱭᱟ᱾ ᱟᱫᱚ ᱱᱚᱣᱟ ᱥᱟᱶ ᱥᱟᱶᱛᱮ ᱟᱵᱚ ᱱᱚᱰᱮ ᱢᱟᱜ ᱢᱚᱬᱮ ᱡᱟᱦᱮᱨ ᱠᱚ ᱚᱱᱠᱟ ᱵᱚᱱ ᱵᱚᱸᱜᱟ ᱵᱟᱲᱟᱜ ᱜᱮᱭᱟ ᱥᱮ ᱵᱟᱝ? ᱡᱟᱦᱮᱨ ᱫᱚᱞᱮ ᱵᱚᱸᱜᱟᱜᱼᱟ, ᱟᱞᱮ ᱫᱚ ᱮᱱᱮᱡ ᱫᱚ ᱵᱟᱝ ᱫᱚ, ᱵᱚᱸᱜᱟ ᱢᱮᱞᱟ ᱜᱮ᱾ ᱠᱷᱟᱹᱞᱤ ᱵᱚᱸᱜᱟ ᱢᱮᱞᱟ? ᱵᱚᱸᱜᱟ ᱢᱮᱞᱟ ᱜᱮ᱾ ᱟᱪᱪᱷᱟ, ᱚᱱᱟ ᱡᱟᱦᱮᱨ ᱠᱚᱫᱚ ᱢᱮᱱᱟᱜ ᱜᱮ ᱛᱟᱵᱚᱱᱟ? ᱢᱮᱱᱟᱜ ᱜᱮ ᱛᱟᱞᱮᱭᱟ᱾ ᱟᱪᱪᱷᱟ, ᱚᱱᱟ ᱡᱟᱦᱮᱨ ᱠᱚᱨᱮ ᱪᱮᱫ ᱪᱮᱫ, ᱢᱟᱱᱮ ᱢᱟᱜ ᱢᱚᱬᱮ ᱥᱮ ᱵᱟᱦᱟ ᱥᱮ ᱪᱮᱫ? ᱟᱞᱮ ᱫᱚ ᱵᱟᱦᱟ ᱥᱩᱢᱩᱝ ᱜᱮ᱾ ᱵᱟᱦᱟ ᱥᱩᱢᱩᱝ ᱜᱮ᱾ ᱵᱟᱦᱟ ᱟᱨ ᱢᱟᱜᱽ᱾ ᱢᱟᱜᱽ᱾ ᱦᱮᱸ᱾ ᱤᱱᱟᱹ ᱵᱟᱨᱭᱟ ᱛᱮᱫ ᱵᱟᱨᱭᱟ ᱛᱮᱞᱮ ᱵᱚᱸᱜᱟᱭᱟ᱾ ᱛᱚ ᱡᱟᱭᱦᱳᱠ, ᱡᱚᱛᱚᱣᱟᱜ ᱡᱟᱦᱮᱨ ᱜᱮ ᱢᱮᱱᱟᱜ ᱛᱟᱵᱚᱱᱟ᱾ ᱟᱵᱚ ᱫᱚ ᱦᱟᱸᱜ ᱦᱤᱥᱟᱹᱵ ᱨᱮᱫᱚ ᱠᱷᱮᱨᱣᱟᱞ ᱦᱚᱯᱚᱱ ᱠᱟᱱᱟ ᱵᱚᱱ, ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱦᱳᱭ᱾ ᱛᱚ ᱚᱱᱠᱟ ᱞᱮᱠᱟᱛᱮ ᱟᱵᱚᱣᱟᱜ ᱦᱟᱸᱜ, ᱟᱵᱚ ᱢᱟ ᱯᱨᱟᱠᱨᱤᱛᱤᱠ ᱵᱚᱸᱜᱟ ᱵᱩᱨᱩ, ᱫᱟᱨᱮ ᱱᱟᱹᱲᱤ ᱜᱮ ᱛᱟᱵᱚᱱ ᱟᱵᱚ ᱵᱚᱸᱜᱟ ᱵᱩᱨᱩ ᱢᱟ᱾ ᱟᱨ ᱩᱱᱠᱩ ᱪᱮᱛᱟᱱ ᱨᱮᱜᱮ ᱟᱵᱚ ᱯᱟᱹᱛᱭᱟᱹᱣ ᱵᱤᱥᱣᱟᱹᱥ ᱠᱟᱛᱮ ᱛᱮᱦᱮᱧ ᱟᱵᱚ ᱵᱚᱱ ᱵᱚᱸᱜᱟ ᱵᱩᱨᱩᱜ ᱠᱟᱱᱟ᱾ ᱵᱚᱸᱜᱟ ᱵᱩᱨᱩᱜ ᱠᱟᱱᱟ᱾ ᱦᱮᱸ ᱥᱮ? ᱟᱫᱚ ᱚᱱᱟ ᱞᱮᱠᱟᱛᱮ, ᱟᱫᱚ ᱡᱮᱦᱮᱛᱩ ᱡᱟᱦᱮᱨ ᱵᱚᱸᱜᱟ ᱦᱚᱲ ᱠᱟᱱ ᱜᱮᱭᱟᱵᱚᱱ, ᱟᱫᱚ ᱚᱱᱟ ᱦᱚᱸᱵᱚᱱ ᱵᱚᱸᱜᱟᱭᱮᱫ ᱜᱮᱭᱟ᱾ ᱦᱳᱭ, ᱡᱟᱦᱮᱨ ᱨᱮᱦᱚᱸ ᱵᱚᱸᱜᱟᱜ ᱠᱟᱱ ᱜᱮᱭᱟ᱾ ᱟᱪᱪᱷᱟ᱾ ᱟᱨ ᱢᱟᱜᱽ ᱦᱚᱸ ᱵᱚᱸᱜᱟᱜ ᱠᱟᱱ ᱜᱮᱭᱟ᱾ ᱟᱪᱪᱷᱟ, ᱚᱱᱟ ᱫᱚ, ᱚᱱᱟ ᱡᱟᱦᱮᱨ ᱡᱚᱠᱷᱚᱱ ᱯᱮ ᱵᱚᱸᱜᱟᱜ ᱛᱟᱵᱚᱱᱟ ᱜᱚᱢᱠᱮ, ᱟᱫᱚ ᱚᱱᱟ ᱫᱚ ᱪᱮᱫ ᱞᱮᱠᱟ ᱯᱮ ᱥᱟᱡᱟᱜᱼᱟ? ᱪᱮᱫ ᱞᱮᱠᱟ ᱯᱮ ᱥᱟᱡᱟᱣᱟ, ᱥᱟᱡᱟᱣ ᱠᱟᱛᱮ ᱯᱮ ᱪᱟᱞᱟᱜ ᱛᱟᱵᱚᱱᱟ? ᱥᱟᱡᱟᱣ ᱫᱚ ᱡᱟᱦᱮᱨ ᱵᱚᱸᱜᱟ ᱫᱚ ᱪᱮᱫ, ᱚᱱᱟ ᱦᱟᱴᱟᱜ ᱠᱚ, ᱤᱭᱟᱹ ᱠᱚ, ᱡᱟᱦᱟᱸ ᱡᱟᱦᱮᱨ ᱨᱮ ᱞᱟᱜᱟᱣᱟ, ᱤᱱᱟᱹ ᱠᱚ ᱤᱫᱤ ᱠᱟᱛᱮ ᱜᱮ, ᱥᱤᱢ ᱠᱚ᱾ ᱟᱪᱪᱷᱟ᱾ ᱟᱫᱚ ᱟᱨ ᱡᱩᱫᱤ ᱢᱟᱱᱥᱤᱠ ᱫᱚᱦᱚ ᱠᱟᱜ ᱠᱷᱟᱱ ᱞᱮ, ᱵᱚᱫᱟ ᱠᱚᱞᱮ ᱵᱚᱸᱜᱟ ᱠᱚᱣᱟ᱾ ᱟᱪᱪᱷᱟ᱾ ᱵᱟᱠᱷᱟᱱ ᱫᱚ ᱥᱤᱢ ᱠᱷᱟᱱ ᱜᱮᱞᱮ ᱠᱟᱹᱢᱤ ᱞᱮ ᱠᱚᱨᱟᱣᱟ᱾ ᱥᱤᱢ ᱠᱷᱟᱱ ᱜᱮ ᱵᱟᱝ? ᱟᱯᱮ ᱫᱚ ᱦᱟᱸᱜ ᱱᱚᱰᱮ ᱫᱚ ᱮᱱᱮᱡ ᱠᱚᱢᱟ ᱵᱟᱝᱟ, ᱠᱷᱟᱹᱞᱤ ᱵᱚᱸᱜᱟ ᱛᱮᱫ ᱵᱟᱝ? ᱟᱪᱪᱷᱟ, ᱟᱪᱪᱷᱟ, ᱴᱷᱤᱠ ᱜᱮᱭᱟ᱾ ᱟᱫᱚ ᱡᱮᱦᱮᱛᱩ ᱢᱮᱱᱟᱜ ᱛᱟᱵᱚᱱᱟ ᱥᱚᱢᱟᱡᱽ ᱨᱮᱱᱟᱜ ᱫᱷᱤᱨᱤ ᱱᱟᱹᱲᱤ, ᱫᱟᱨᱮ ᱱᱟᱹᱲᱤ ᱜᱮ ᱛᱟᱵᱚᱱ ᱟᱵᱚᱨᱮᱱ ᱵᱚᱸᱜᱟ ᱵᱩᱨᱩ᱾ ᱛᱮᱦᱮᱧ ᱚᱱᱠᱟ ᱠᱟᱛᱮ ᱜᱮ ᱛᱮᱦᱮᱧ ᱟᱵᱚᱱ ᱪᱟᱞᱟᱣ ᱦᱩᱭᱩᱜ ᱠᱟᱱᱟ᱾ ᱢᱮᱱᱟᱜ ᱛᱟᱵᱚᱱᱟ, ᱥᱚᱢᱟᱡᱽ ᱨᱮᱱᱟᱜ ᱟᱹᱨᱤᱪᱟᱹᱞᱤ, ᱥᱚᱝᱥᱠᱨᱤᱛᱤ ᱢᱮᱱᱟᱜ ᱛᱟᱵᱚᱱᱟ, ᱵᱚᱸᱜᱟ ᱵᱩᱨᱩ ᱢᱮᱱᱟᱜ᱾ ᱛᱮ ᱟᱫᱚ ᱟᱹᱞᱤᱧ ᱫᱚᱞᱤᱧ ᱞᱟᱹᱭᱟ ᱴᱷᱤᱠ ᱜᱮ ᱛᱟᱵᱚᱱᱟ, ᱱᱟᱯᱟᱭ ᱜᱮ᱾ ᱟᱫᱚ ᱡᱚᱛᱚᱣᱟᱜ ᱜᱮ ᱢᱮᱱᱟᱜ ᱛᱟᱵᱚᱱᱟ, ᱥᱟᱶ ᱥᱟᱶᱛᱮ ᱟᱫᱚ ᱡᱮᱦᱮᱛᱩ ᱫᱤᱠᱩ ᱦᱟᱸᱜ ᱵᱚᱸᱜᱟ ᱵᱚᱱ ᱥᱤᱨᱡᱟᱹᱣ ᱟᱠᱟᱫ ᱱᱚᱰᱮ, ᱟᱫᱚ ᱡᱮᱦᱮᱛᱩ ᱟᱵᱚᱣᱟᱜ ᱥᱟᱱᱛᱟᱲ ᱦᱚᱯᱚᱱ ᱠᱚ ᱢᱮᱱᱟᱜ ᱠᱚ ᱛᱟᱵᱚᱱᱟ, ᱟᱵᱚᱨᱮᱱ ᱜᱤᱫᱽᱨᱟᱹ ᱠᱚ ᱢᱮᱱᱟᱜ ᱠᱚ ᱛᱟᱵᱚᱱᱟ, ᱟᱵᱚᱨᱮᱱ ᱟᱨᱦᱚᱸ ᱡᱟᱦᱟᱸᱭ ᱦᱟᱲᱟᱢ ᱠᱚ ᱢᱮᱱᱟᱜ ᱠᱚ ᱛᱟᱵᱚᱱᱟ, ᱩᱱᱠᱩ ᱪᱮᱫ ᱠᱚᱠᱚ ᱞᱟᱹᱭ ᱦᱚᱴᱚ ᱟᱠᱟᱫ ᱵᱚᱱᱟ, ᱪᱮᱫ ᱠᱚᱠᱚ ᱥᱮᱬᱟ ᱟᱵᱚᱱ ᱠᱟᱱᱟ, ᱥᱟᱶᱛᱮ ᱟᱨᱚ ᱟᱵᱚᱨᱮᱱ ᱜᱤᱫᱽᱨᱟᱹ ᱠᱚ ᱪᱮᱫ ᱠᱚᱵᱚᱱ ᱥᱮᱬᱟ ᱦᱚᱴᱚ ᱟᱠᱚᱣᱟ, ᱱᱚᱜᱼᱚ ᱱᱚᱣᱟ ᱜᱮ ᱠᱟᱹᱴᱤᱡ ᱢᱩᱪᱟᱹᱫ ᱨᱮ ᱠᱟᱹᱴᱤᱡ ᱟᱹᱵᱤᱱ ᱴᱷᱮᱱ ᱞᱤᱧ ᱠᱷᱚᱡᱚᱜᱼᱟ ᱡᱮ ᱠᱟᱹᱴᱤᱡ ᱞᱟᱹᱭ ᱨᱟᱠᱟᱵ ᱞᱮᱠᱷᱟᱱ ᱵᱷᱟᱹᱜᱤᱜᱼᱟ, ᱡᱮ ᱟᱵᱚ ᱥᱟᱱᱛᱟᱲ ᱦᱚᱯᱚᱱ ᱦᱩᱭ ᱠᱟᱛᱮ, ᱠᱷᱮᱨᱣᱟᱞ ᱦᱚᱯᱚᱱ ᱦᱩᱭ ᱠᱟᱛᱮ ᱟᱵᱚᱨᱮᱱ ᱜᱤᱫᱽᱨᱟᱹ ᱠᱚ ᱪᱮᱫ ᱠᱚᱵᱚᱱ ᱥᱮᱬᱟ ᱦᱚᱴᱚ ᱟᱠᱚᱣᱟ? ᱫᱤᱠᱩᱣᱟᱜ ᱟᱹᱨᱤ ᱛᱮᱵᱚᱱ ᱪᱟᱞᱟᱜᱼᱟ ᱥᱮ ᱟᱵᱚ ᱫᱚ ᱥᱟᱱᱛᱟᱲᱟᱜ ᱟᱹᱨᱤᱪᱟᱹᱞᱤ ᱛᱮ ᱡᱟᱦᱟᱸ ᱠᱚ ᱢᱮᱱᱟᱜ ᱛᱟᱵᱚᱱᱟ? ᱥᱟᱱᱛᱟᱲᱟᱜ ᱟᱹᱨᱤᱪᱟᱹᱞᱤ ᱛᱮᱜᱮ ᱵᱚᱱ ᱪᱟᱞᱟᱜ, ᱪᱟᱞᱟᱣ ᱫᱚ, ᱟᱫᱚ ᱢᱤᱫᱴᱟᱝ ᱨᱟᱹᱥᱠᱟᱹ ᱜᱮ ᱢᱤᱫᱴᱟᱝ ᱢᱟᱨᱟᱝ ᱡᱤᱱᱤᱥ ᱠᱷᱟᱹᱛᱤᱨ ᱛᱮ ᱱᱚᱣᱟ ᱫᱚ ᱠᱚᱨᱟᱣ ᱦᱩᱭᱩᱜ ᱠᱟᱱᱟ᱾ ᱦᱮᱸ᱾ ᱟᱨ ᱛᱮᱦᱮᱧ ᱜᱩᱨᱩ ᱜᱚᱢᱠᱮᱭᱟᱜ ᱡᱟᱦᱟᱸ ᱥᱤᱨᱡᱚᱱᱤᱭᱟᱹ ᱥᱮ ᱚᱞᱪᱤᱠᱤ ᱥᱤᱧ ᱪᱟᱸᱫᱳ ᱡᱟᱦᱟᱸᱭ ᱢᱮᱱᱟᱭ ᱛᱟᱵᱚᱱᱟ, ᱛᱚ ᱩᱱᱤ ᱡᱟᱦᱟᱸᱭ ᱥᱤᱨᱡᱟᱹᱣ ᱦᱚᱴᱚ ᱟᱠᱟᱫ ᱵᱚᱱᱟ, ᱱᱚᱣᱟ ᱤᱫᱤ ᱠᱟᱛᱮ ᱟᱹᱵᱤᱱᱟᱜ ᱟᱹᱛᱩ ᱨᱮ ᱛᱤᱱᱟᱹᱜ ᱜᱟᱱ ᱵᱤᱱ ᱩᱭᱦᱟᱹᱨ ᱟᱠᱟᱫᱼᱟ ᱡᱮ ᱟᱹᱵᱤᱱ ᱟᱹᱛᱩ ᱨᱮ ᱚᱞᱪᱤᱠᱤ ᱛᱮ ᱪᱮᱫ ᱞᱮᱠᱟᱨᱮ ᱟᱹᱵᱤᱱ ᱟᱹᱛᱩ ᱨᱮᱱ ᱪᱮᱫ ᱞᱮᱠᱟᱨᱮ ᱪᱮᱸᱜᱮᱫ ᱥᱮ ᱥᱤᱠᱷᱱᱟᱹᱛ ᱵᱤᱱ ᱟᱹᱜᱩ ᱟᱠᱚᱣᱟ, ᱱᱚᱣᱟ ᱤᱫᱤ ᱠᱟᱛᱮ? ᱴᱨᱮᱱ ᱫᱚ ᱟᱨ ᱩᱱᱟᱹᱜ ᱠᱚᱨᱮᱱᱟᱜ ᱟᱹᱞᱤᱧ ᱫᱚ ᱵᱟᱹᱞᱤᱧ ᱵᱟᱲᱟᱭ ᱜᱚᱫ ᱠᱟᱜᱼᱟ ᱥᱮ, ᱵᱩᱡᱷᱟᱹᱣ᱾ ᱚᱱᱟᱜᱮ ᱟᱹᱵᱤᱱ ᱴᱷᱮᱱ ᱟᱫᱚ ᱢᱩᱪᱟᱹᱫ ᱨᱮᱫᱚ ᱤᱱᱟᱹ ᱜᱮᱞᱤᱧ ᱞᱟᱹᱭᱟ ᱡᱮ ᱟᱹᱵᱤᱱ ᱛᱮᱦᱮᱧ ᱡᱟᱦᱟᱸᱭ ᱠᱚᱠᱚ ᱧᱮᱧᱮᱞᱤᱭᱟᱹ ᱠᱚ ᱡᱟᱦᱟᱸ ᱠᱚ ᱢᱮᱱᱟᱜ ᱠᱚᱣᱟ, ᱩᱱᱠᱩ ᱠᱚ ᱠᱟᱹᱴᱤᱡ ᱵᱟᱨ ᱠᱟᱛᱷᱟ ᱟᱹᱵᱤᱱ ᱢᱩᱪᱟᱹᱫ ᱨᱮ ᱢᱤᱫᱴᱟᱝ ᱞᱟᱹᱭ ᱛᱟᱵᱚᱱ ᱵᱤᱱ᱾ ᱪᱮᱫ ᱞᱤᱧ ᱞᱟᱹᱭᱟ? ᱚᱱᱮ ᱡᱮ ᱟᱵᱚ ᱥᱟᱱᱛᱟᱲ ᱞᱟᱜᱟᱫ ᱛᱮ ᱟᱵᱚᱣᱟᱜ ᱡᱟᱦᱟᱸ ᱟᱹᱨᱤᱪᱟᱹᱞᱤ ᱠᱚ ᱢᱮᱱᱟᱜᱼᱟ, ᱚᱱᱟ ᱵᱚᱱ ᱵᱟᱧᱪᱟᱣᱟ ᱥᱮ ᱚᱱᱟ ᱵᱚᱱ ᱵᱟᱹᱭ ᱵᱟᱹᱭ ᱛᱮ ᱵᱚᱱ ᱰᱮᱵᱷᱞᱚᱯᱟ? ᱢᱟᱱᱮ ᱚᱱᱟ ᱵᱚᱱ ᱯᱟᱞᱚᱢ ᱞᱚᱴᱚᱢ ᱠᱟᱛᱮ ᱵᱚᱱ ᱯᱟᱨᱚᱢ ᱪᱟᱞᱟᱜᱼᱟ᱾ ᱵᱟᱧᱪᱟᱣ ᱞᱟᱹᱜᱤᱫ ᱜᱮ ᱦᱟᱸᱜ ᱵᱚᱱ ᱨᱤᱠᱟᱹᱭᱟ, ᱨᱤᱠᱟᱹ ᱢᱟ ᱦᱟᱸᱜ ᱱᱚᱣᱟ᱾ ᱟᱫᱚ ᱪᱮᱫ ᱞᱮᱠᱟ ᱨᱮᱵᱚᱱ ᱵᱟᱧᱪᱟᱣᱟ, ᱞᱟᱹᱭ ᱵᱤᱱ ᱢᱟ? ᱟᱫᱚ ᱜᱚᱲᱚ ᱥᱚᱯᱚᱦᱚᱫ ᱵᱟᱠᱷᱟᱱ ᱪᱤᱠᱟᱹᱛᱮᱢ ᱵᱟᱧᱪᱟᱣᱟ? ᱟᱫᱚ ᱜᱚᱲᱚ ᱥᱚᱯᱚᱦᱚᱫ ᱢᱟ ᱛᱟᱦᱮᱱ ᱜᱮᱭᱟ, ᱜᱚᱲᱚ ᱥᱚᱯᱚᱦᱚᱫ ᱢᱟ ᱡᱷᱚᱛᱚ ᱦᱚᱲᱟᱜ ᱜᱚᱲᱚ ᱥᱚᱯᱚᱦᱚᱫ ᱛᱮᱜᱮ ᱦᱩᱭᱩᱜᱼᱟ᱾ ᱟᱫᱚ ᱡᱟᱦᱟᱸ ᱜᱮ ᱟᱵᱚᱣᱟᱜ ᱵᱚᱸᱜᱟ ᱵᱩᱨᱩ ᱡᱮᱢᱚᱱ ᱱᱚᱰᱮ ᱡᱮᱢᱚᱱ ᱪᱮᱫ ᱞᱮᱠᱟ ᱜᱚᱲᱚ ᱥᱚᱯᱚᱦᱚᱫ ᱢᱮᱱᱟᱜᱼᱟ, ᱚᱱᱠᱟ ᱜᱮ ᱟᱨᱚ ᱡᱟᱦᱟᱸ ᱠᱚ ᱟᱵᱚᱣᱟᱜ ᱥᱚᱢᱟᱡᱽ ᱠᱚᱨᱮᱱᱟᱜ ᱠᱟᱹᱢᱤ ᱦᱚᱨᱟ ᱠᱚ ᱢᱮᱱᱟᱜᱼᱟ, ᱵᱚᱸᱜᱟ ᱵᱩᱨᱩ, ᱚᱱᱟ ᱦᱚᱸ ᱚᱱᱠᱟ ᱜᱮ ᱜᱚᱲᱚ ᱥᱚᱯᱚᱦᱚᱫ ᱜᱚᱲᱚ ᱥᱚᱯᱚᱦᱚᱫ ᱵᱟᱠᱷᱟᱱ ᱡᱤᱱᱤᱥᱴᱟ ᱵᱟᱝ ᱠᱚᱨᱟᱣᱟ, ᱡᱟᱦᱟᱱ ᱡᱤᱱᱤᱥ ᱜᱮ᱾ ᱮᱠᱞᱟ ᱛᱮ ᱡᱤᱱᱤᱥ ᱢᱟ ᱵᱟᱢ ᱠᱚᱨᱟᱣ ᱫᱟᱲᱮᱭᱟᱜᱼᱟ, ᱜᱚᱲᱚ ᱥᱚᱯᱚᱦᱚᱫ ᱵᱟᱠᱷᱟᱱ ᱫᱚ ᱵᱟᱢ ᱠᱚᱨᱟᱣ᱾ ᱦᱳᱭ᱾ ᱟᱫᱚ ᱜᱚᱲᱚ ᱥᱚᱯᱚᱦᱚᱫ ᱢᱟ ᱢᱮᱱᱟᱜ ᱜᱮ ᱛᱟᱵᱚᱱᱟ, ᱟᱫᱚ ᱟᱹᱰᱤ ᱥᱮᱱ ᱛᱮᱜᱮ ᱜᱚᱲᱚ ᱥᱚᱯᱚᱦᱚᱫ ᱢᱟᱵᱚᱱ ᱧᱟᱢᱮᱫ ᱜᱮᱭᱟ᱾ ᱦᱮᱸ ᱥᱮ? ᱟᱫᱚ ᱡᱮᱢᱚᱱ ᱤᱧ ᱞᱟᱹᱭᱟ, ᱛᱮᱦᱮᱧ ᱡᱮᱢᱚᱱ ᱡᱟᱦᱟᱸ ᱵᱚᱸᱜᱟ ᱵᱩᱨᱩ ᱯᱮ ᱛᱚᱨᱟᱣ ᱠᱮᱫ ᱛᱟᱵᱚᱱᱟ, ᱱᱚᱰᱮ ᱦᱚᱸᱛᱚ ᱜᱚᱲᱚ ᱥᱚᱯᱚᱦᱚᱫ ᱜᱚᱲᱚ ᱥᱚᱯᱚᱦᱚᱫ ᱯᱮ ᱯᱩᱭᱥᱟᱹ ᱧᱟᱢ ᱠᱚ ᱟᱠᱟᱫᱟ᱾ ᱪᱟᱸᱫᱟ ᱢᱟᱫᱟ ᱩᱴᱷᱟᱹᱣ ᱠᱟᱛᱮ ᱠᱚᱨᱟᱣ ᱦᱩᱭᱩᱜᱼᱟ᱾ ᱱᱚᱝᱠᱟ ᱜᱮ, ᱟᱫᱚ ᱥᱚᱢᱟᱡᱽ ᱨᱮᱱᱟᱜ ᱡᱟᱦᱟᱸ ᱠᱚ ᱢᱮᱱᱟᱜᱼᱟ, ᱱᱚᱝᱠᱟ ᱜᱮ ᱪᱟᱸᱫᱟ ᱵᱷᱮᱫᱟ ᱠᱟᱛᱮ ᱱᱚᱝᱠᱟ ᱜᱮ ᱟᱨᱦᱚᱸ ᱯᱮ ᱡᱩᱫᱤ ᱯᱮ ᱠᱚᱨᱟᱣ ᱞᱮ ᱛᱟᱵᱚᱱ ᱠᱷᱟᱱ ᱟᱨᱦᱚᱸ ᱠᱟᱹᱴᱤᱡ ᱡᱩᱛ ᱧᱚᱜ ᱦᱩᱭᱩᱜᱼᱟ, ᱟᱨᱦᱚᱸ ᱯᱟᱞᱮ ᱵᱷᱟᱹᱜᱤ ᱠᱚᱜᱼᱟ᱾ ᱵᱷᱟᱹᱜᱤ ᱠᱚᱜᱼᱟ᱾ ᱚᱱᱟ ᱦᱚᱸ ᱢᱚᱱᱮ ᱢᱟ ᱢᱚᱱᱮ ᱦᱩᱭ ᱠᱟᱱᱟ ᱠᱟᱹᱡ ᱠᱟᱹᱡ ᱛᱮ᱾ ᱟᱫᱚ ᱚᱱᱟᱜᱮ ᱟᱨ ᱪᱮᱫ ᱞᱮᱠᱟ ᱵᱤᱱ ᱩᱭᱦᱟᱹᱨ ᱡᱟᱨᱣᱟ ᱟᱠᱟᱫᱟ? ᱟᱫᱚ ᱩᱭᱦᱟᱹᱨ ᱫᱚ ᱚᱱᱠᱟ ᱫᱚ ᱵᱟᱹᱞᱤᱧ ᱩᱭᱦᱟᱹᱨ᱾ ᱵᱟᱹᱵᱤᱱ ᱩᱭᱦᱟᱹᱨ ᱟᱠᱟᱫᱟ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱜᱟᱱ ᱜᱮ ᱫᱟᱢᱟᱱ ᱫᱟᱢᱟᱱ ᱠᱟᱛᱷᱟ ᱠᱚᱭ ᱞᱟᱹᱭ ᱥᱚᱫᱚᱨ ᱠᱮᱫ ᱛᱟᱵᱚᱱᱟ᱾ ᱟᱫᱚ ᱴᱷᱤᱠ ᱜᱮᱭᱟ, ᱟᱨᱚ ᱱᱚᱰᱮ ᱟᱨᱚ ᱜᱚᱢᱠᱮ ᱠᱚ ᱢᱮᱱᱟᱜ ᱠᱚᱜᱮ ᱛᱟᱵᱚᱱᱟ, ᱩᱱᱠᱩ ᱦᱟᱸᱜ ᱵᱚᱱ ᱠᱩᱞᱤ ᱡᱟᱨᱣᱟ ᱠᱚᱣᱟ᱾ ᱴᱷᱤᱠ ᱜᱮᱭᱟ, ᱱᱤᱛᱚᱜ ᱫᱚ ᱟᱯᱟᱛᱚᱛᱚ ᱞᱤᱧ ᱦᱟᱹᱯᱤᱫ ᱦᱟᱛᱟᱲᱮᱜᱼᱟ᱾